ᱱᱟᱣᱟ ᱦᱩᱲᱩ ᱱᱚᱜᱼᱚᱸᱰᱮ ᱢᱮᱱᱟᱜ ᱟᱠᱟᱫᱼᱟ, ᱱᱚᱸᱰᱮ ᱱᱟᱦᱟᱜ ᱢᱮᱱᱟᱜ ᱟᱠᱟᱫᱼᱟ᱾ ᱟᱨ ᱛᱮᱦᱮᱧ ᱫᱚ ᱱᱟᱦᱟᱜ ᱱᱟᱣᱟ ᱫᱤᱱᱚᱜ ᱞᱟᱹᱜᱤᱫ ᱟᱞᱮ ᱱᱟᱦᱟᱜ᱾ ᱟᱨ ᱵᱟᱹᱦᱩ ᱫᱚ ᱱᱟᱦᱟᱜ ᱦᱟᱱᱟ ᱚᱸᱰᱮ ᱢᱮᱱᱟᱜ ᱟᱠᱟᱫᱮᱭᱟ, ᱦᱟᱹᱱᱤ ᱚᱸᱰᱮ ᱧᱮᱞ ᱫᱟᱲᱮᱭᱟᱭᱟ ᱯᱮ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱞᱮ ᱱᱟᱣᱟ ᱦᱩᱲᱩ ᱱᱚᱜᱼᱚᱸᱰᱮ ᱢᱮᱱᱟᱜ ᱟᱠᱟᱫᱼᱟ, ᱱᱚᱸᱰᱮ ᱱᱟᱦᱟᱜ ᱢᱮᱱᱟᱜ ᱟᱠᱟᱫᱼᱟ᱾ ᱟᱨ ᱛᱮᱦᱮᱧ ᱫᱚ ᱱᱟᱦᱟᱜ ᱱᱟᱣᱟ ᱫᱤᱱᱚᱜ ᱞᱟᱹᱜᱤᱫ ᱟᱞᱮ ᱱᱟᱦᱟᱜ᱾ ᱟᱨ ᱵᱟᱹᱦᱩ ᱫᱚ ᱱᱟᱦᱟᱜ ᱦᱟᱱᱟ ᱚᱸᱰᱮ ᱢᱮᱱᱟᱜ ᱟᱠᱟᱫᱮᱭᱟ, ᱦᱟᱹᱱᱤ ᱚᱸᱰᱮ ᱧᱮᱞ ᱫᱟᱲᱮᱭᱟᱭᱟ ᱯᱮ᱾ ᱠᱟᱹᱴᱤᱡ ᱞᱟᱭᱤᱴ ᱧᱚᱜ ᱵᱟᱭ ᱦᱤᱡᱩᱜ ᱠᱟᱱᱟ, ᱩᱱᱤ ᱚᱸᱰᱮ ᱡᱚᱜᱮᱜᱼᱟ ᱱᱟᱦᱟᱜ᱾ ᱟᱫᱚ ᱱᱟᱦᱟᱜ ᱛᱚ ᱛᱮᱦᱮᱧ ᱫᱚ ᱱᱟᱦᱟᱜ ᱟᱹᱭᱥᱟᱹ ᱱᱟᱦᱟᱜ ᱠᱚᱨᱟᱣ ᱞᱟᱹᱜᱤᱫ᱾ ᱛᱚ ᱞᱟᱹᱭᱟᱹᱧ ᱠᱟᱱᱟ ᱠᱚ ᱦᱟᱹᱠᱩ ᱟᱹᱜᱩ, ᱚᱸᱰᱟ ᱟᱹᱜᱩ, ᱚᱠᱟ ᱱᱟᱦᱟᱜ ᱤᱧ ᱢᱚᱱᱮᱭᱟ ᱚᱱᱟ ᱜᱮ ᱱᱟᱦᱟᱜ ᱤᱧ ᱟᱹᱜᱩᱭᱟ᱾ ᱟᱨ ᱱᱚᱜᱼᱚ ᱱᱚᱰᱮ ᱟᱞᱮᱭᱤᱡ ᱠᱟᱱᱦᱟ ᱢᱟᱹᱰᱟᱹᱜ ᱠᱟᱱᱟᱭ ᱱᱮᱛᱟᱨ ᱫᱚ ᱡᱟᱹᱥᱛᱤ᱾ ᱟᱨ ᱫᱟᱠᱟ ᱠᱚ ᱱᱟᱦᱟᱜ ᱤᱥᱤᱱ ᱵᱟᱲᱟᱭᱮᱱᱟ, ᱛᱟᱨᱯᱚᱨᱮ ᱵᱟᱹᱦᱩ ᱫᱚ ᱱᱟᱦᱟᱜ ᱚᱱᱮ ᱚᱸᱰᱮ ᱡᱚᱜᱮᱜᱼᱟ, ᱧᱮᱞ ᱫᱟᱲᱮᱭᱟᱭ ᱠᱟᱱᱟ ᱯᱮ ᱦᱟᱱᱛᱮ ᱠᱷᱚᱱ ᱱᱟᱦᱟᱜ ᱡᱷᱟᱹᱞ ᱧᱚᱜ ᱜᱮ᱾ ᱟᱨ ᱛᱮᱦᱮᱧ ᱫᱚ ᱱᱟᱦᱟᱜ ᱞᱮ ᱪᱟᱞᱟᱜ ᱞᱟᱹᱜᱤᱫ ᱫᱚᱠᱟᱱ ᱥᱮᱫ᱾ ᱟᱫᱚ ᱱᱟᱦᱟᱜ ᱪᱮᱫ ᱱᱟᱦᱟᱜ ᱤᱧ ᱟᱹᱜᱩᱭᱮᱫᱼᱟ ᱦᱟᱹᱠᱩ ᱥᱮ ᱚᱸᱰᱟ ᱱᱟᱦᱟᱜ ᱵᱟᱹᱧ ᱵᱟᱲᱟᱭᱟ᱾ ᱛᱚ ᱱᱟᱣᱟ ᱫᱤᱱᱚᱜ ᱠᱟᱱᱟᱞᱮ, ᱱᱟᱣᱟ ᱦᱩᱲᱩ ᱛᱮ ᱡᱚᱢ ᱞᱟᱹᱜᱤᱫ ᱟᱞᱮ᱾ ᱟᱨ ᱚᱱᱟ ᱠᱚᱨᱮ ᱜᱤᱰᱤ ᱡᱟᱣᱨᱟ ᱟᱠᱟᱫ ᱞᱮ᱾ ᱟᱨ ᱟᱭᱳ ᱛᱟᱹᱠᱤᱱ ᱫᱚᱠᱤᱱ ᱪᱟᱞᱟᱣ ᱠᱟᱱᱟ ᱱᱟᱦᱟᱜ ᱟᱵᱚ ᱤᱭᱟᱹᱛᱮ, ᱠᱷᱟᱹᱨᱟᱹᱭ ᱛᱮ ᱱᱟᱦᱟᱜ ᱠᱤᱱ ᱪᱟᱞᱟᱣ ᱠᱟᱱᱟ, ᱫᱤᱠᱩ ᱠᱷᱟᱹᱨᱟᱹᱭ ᱠᱟᱱᱟ ᱥᱮ᱾ ᱟᱫᱚ ᱦᱮᱡ ᱵᱟᱲᱟ ᱠᱤᱱ ᱵᱩᱥᱩᱵ ᱦᱤᱥᱟᱹᱵ ᱥᱮ ᱪᱮᱫ ᱱᱟᱦᱟᱜ ᱠᱤᱱ ᱪᱟᱞᱟᱣ ᱠᱟᱱᱟ, ᱵᱟᱹᱧ ᱵᱟᱲᱟᱭᱟ ᱱᱟᱦᱟᱜ᱾ ᱟᱨ ᱱᱩᱭ ᱞᱟᱸᱫᱟ ᱦᱚᱪᱚᱧ ᱠᱟᱱᱟ᱾ ᱟᱨ ᱱᱟᱦᱟᱜ ᱛᱤᱱ ᱨᱮᱠᱤᱱ ᱦᱤᱡᱩᱜ ᱠᱟᱱᱟ ᱱᱟᱦᱟᱜ, ᱟᱨ ᱦᱮᱡ ᱦᱩᱭ ᱯᱚᱨᱮ ᱟᱹᱠᱤᱱᱟᱜ ᱠᱟᱹᱢᱤ, ᱟᱭᱳ ᱛᱟᱹᱠᱤᱱᱟᱜ ᱠᱟᱹᱢᱤ ᱢᱟ ᱱᱚᱰᱮ ᱢᱮᱱᱟᱜ ᱟᱠᱟᱫ, ᱚᱱᱠᱟ ᱛᱮᱠᱚ ᱢᱟᱰᱟᱭᱮᱫᱼᱟ ᱱᱟᱦᱟᱜ, ᱚᱸᱰᱮ ᱠᱷᱚᱡ ᱦᱩᱲᱩ ᱧᱩᱨᱩᱜᱼᱟ ᱱᱟᱦᱟᱜ᱾ ᱟᱨ ᱪᱮᱫ ᱫᱚᱠᱟᱱ ᱥᱮᱫ ᱱᱟᱦᱟᱜ ᱪᱟᱞᱟᱣ ᱦᱩᱭᱩᱜ ᱞᱟᱹᱜᱤᱫᱼᱟ᱾ ᱛᱚ ᱵᱟᱹᱦᱩ ᱱᱟᱦᱟᱜ ᱛᱤᱱᱨᱮ ᱡᱚᱜ ᱦᱩᱭᱩᱜᱼᱟ, ᱟᱨ ᱧᱮᱞᱟᱵᱚᱱ, ᱡᱚᱜ ᱦᱩᱭ ᱠᱮᱜᱼᱟ ᱱᱟᱦᱟᱜ, ᱟᱨ ᱪᱟᱞᱟᱣ ᱦᱩᱭᱩᱜᱼᱟ᱾ ᱟᱢ ᱪᱟᱞᱟᱜ ᱟᱢ ᱫᱚᱠᱟᱱ? ᱦᱮᱸ᱾ ᱛᱚ ᱫᱚᱠᱟᱱ ᱱᱟᱦᱟᱜ ᱱᱩᱭ ᱦᱚᱸ ᱪᱟᱞᱟᱜᱼᱟᱭ᱾ ᱛᱚ ᱪᱟᱞᱟᱜ ᱟᱵᱚᱱ, ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱟᱭᱳ ᱱᱟᱦᱟᱜ ᱦᱮᱡ ᱠᱟᱛᱮ ᱱᱟᱦᱟᱜ ᱵᱚᱸᱜᱟ ᱧᱚᱜᱟᱭ ᱱᱟᱦᱟᱜ, ᱫᱟᱠᱟ ᱱᱟᱦᱟᱜ ᱠᱟᱹᱴᱤᱡ, ᱟᱫᱚ ᱱᱟᱣᱟ ᱫᱤᱱᱚᱜ ᱠᱟᱱᱟᱞᱮ ᱥᱮ, ᱟᱫᱚ ᱵᱚᱸᱜᱟ ᱧᱚᱜᱟᱭ ᱱᱟᱦᱟᱜ, ᱟᱨ ᱱᱤᱛᱚᱜ ᱫᱚ ᱱᱟᱦᱟᱜ ᱞᱤᱧ ᱩᱰᱩᱠᱮᱱᱟ ᱱᱟᱦᱟᱜ ᱫᱚᱠᱟᱱ ᱥᱮᱫ᱾ ᱪᱚᱞᱚ ᱵᱚᱱ ᱫᱚᱠᱟᱱ ᱵᱚᱱ ᱪᱟᱞᱟᱣ ᱞᱮᱱ᱾ ᱠᱚ ᱫᱚᱠᱟᱱ ᱱᱟᱦᱟᱜ ᱞᱮ ᱥᱮᱴᱮᱨ ᱮᱱᱟ, ᱠᱤᱨᱤᱧ ᱞᱟᱹᱜᱤᱫ ᱟᱞᱮ ᱱᱟᱦᱟᱜ᱾ ᱛᱚ ᱥᱟᱱᱟᱢ ᱠᱚ ᱠᱤᱨᱤᱧ ᱦᱩᱭᱱᱟ᱾ ᱟᱨ ᱱᱚᱜᱼᱚᱸᱰᱮ ᱟᱱᱰᱟ ᱠᱤᱨᱤᱧ ᱟᱠᱟᱱᱟ ᱱᱟᱦᱟᱜ, ᱟᱱᱰᱟ ᱟᱨ ᱵᱤᱞᱟᱹᱛᱤ᱾ ᱪᱚᱞᱚ ᱵᱚᱱ ᱥᱮᱴᱮᱨ ᱞᱮᱱ ᱜᱮ ᱚᱲᱟᱜ, ᱪᱚᱞᱚ ᱵᱚᱱ ᱪᱟᱞᱟᱣ ᱞᱮᱱ ᱜᱮ᱾ ᱱᱤᱛᱚᱜ ᱫᱚ ᱱᱟᱦᱟᱜ ᱫᱟᱠᱟ ᱠᱟᱹᱴᱤᱡ ᱞᱮ ᱡᱚᱢ ᱧᱚᱜ ᱞᱟᱹᱜᱤᱫᱼᱟ, ᱵᱟᱥᱠᱮ ᱫᱟᱠᱟ᱾ ᱟᱨ ᱪᱮᱫ ᱱᱟᱦᱟᱜ ᱩᱛᱩ ᱟᱠᱟᱫ ᱠᱚ, ᱚᱱᱟ ᱠᱟᱹᱴᱤᱡ ᱡᱚᱢ ᱧᱚᱜ ᱦᱩᱭᱩᱜᱼᱟ᱾ ᱤᱱᱟᱹ ᱯᱚᱨᱮ ᱱᱚᱣᱟ ᱱᱟᱦᱟᱜ ᱠᱟᱹᱢᱤ ᱩᱛᱩ ᱪᱚᱸᱫᱟ ᱦᱩᱭᱩᱜᱼᱟ, ᱡᱟᱠᱤ ᱵᱟ ᱱᱟᱦᱟᱜ ᱛᱤᱠᱤᱭᱟ ᱱᱟᱦᱟᱜ ᱚᱸᱰᱟ᱾ ᱤᱱᱟᱹ ᱯᱚᱨᱮ ᱱᱟᱦᱟᱜ ᱪᱮᱫ ᱠᱚ ᱪᱤᱠᱟᱹᱜᱼᱟ ᱱᱟᱦᱟᱜ ᱧᱮᱞ ᱫᱟᱲᱮᱭᱟᱜᱼᱟ ᱯᱮ, ᱵᱞᱚᱜ ᱨᱮ ᱛᱟᱦᱮᱸ ᱠᱚᱜ ᱯᱮ᱾ ᱟᱨ ᱠᱩᱥᱤᱭᱟᱜ ᱠᱟᱱ ᱠᱷᱟᱱ ᱫᱚᱯᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱡᱮ ᱦᱚᱞᱟ ᱥᱮ ᱢᱟᱱᱮ ᱵᱟᱝᱟ, ᱦᱚᱞ ᱢᱟᱦᱫᱮᱨ ᱦᱤᱞᱳᱜ ᱤᱧ ᱪᱟᱞᱟᱣ ᱞᱮᱱᱟ ᱵᱷᱩᱵᱚᱱᱮᱥᱚᱨ᱾ ᱟᱨ ᱵᱷᱩᱵᱚᱱᱮᱥᱚᱨ ᱨᱮ ᱤᱧ ᱛᱟᱦᱮᱸ ᱞᱮᱱᱟᱹᱧ, ᱢᱤᱫ ᱫᱤᱱ ᱤᱧ ᱛᱟᱦᱮᱱᱟ, ᱯᱷᱟᱝᱥᱚᱱ ᱠᱚ ᱦᱩᱭᱱᱟ᱾ ᱛᱚ ᱤᱧ ᱚᱱᱟ ᱡᱩᱫᱤ ᱵᱟᱯᱮ ᱧᱮᱞ ᱟᱠᱟᱫᱼᱟ, ᱵᱚᱴᱚᱱ ᱨᱮ ᱱᱟᱜ ᱤᱧ ᱫᱚᱦᱚ ᱠᱟᱜᱼᱟ, ᱛᱚ ᱧᱮᱞ ᱯᱮ ᱱᱟᱦᱟᱜ᱾ ᱟᱨ ᱤᱱᱟᱹ ᱯᱚᱨᱮ ᱦᱤᱡᱩᱜ ᱡᱚᱠᱷᱟᱜ ᱫᱚ ᱤᱧᱟᱹᱜ ᱪᱟᱨᱡᱽ ᱪᱟᱵᱟ ᱞᱮᱱᱟ, ᱪᱟᱨᱡᱽ ᱤᱧ ᱦᱤᱲᱤᱧ ᱦᱚᱴᱚ ᱞᱮᱫᱼᱟ᱾ ᱟᱫᱚ ᱦᱤᱡᱩᱜ ᱡᱚᱠᱷᱟᱜ ᱫᱚ ᱱᱟᱦᱟᱜ ᱵᱟᱹᱧ ᱵᱞᱚᱜ ᱞᱮᱫᱼᱟ, ᱪᱮᱫᱟᱜ ᱥᱮ ᱪᱟᱨᱡᱽ ᱵᱟᱭ ᱛᱟᱦᱮᱸ ᱞᱮᱱᱟ᱾ 1% ᱛᱮᱜᱮ ᱱᱚᱰᱮᱧ ᱥᱮᱴᱮᱨᱮᱱᱟ᱾ ᱟᱨ ᱟᱹᱰᱤ ᱜᱚᱴᱟ ᱞᱟᱸᱜᱟᱧ ᱵᱩᱡᱷᱟᱹᱣ ᱠᱮᱫᱼᱟ, ᱡᱟᱹᱯᱤᱫ ᱩᱛᱟᱹᱨ ᱠᱤᱧ, ᱵᱞᱚᱜ ᱵᱟᱹᱧ ᱥᱩᱴ ᱫᱟ᱾ ᱛᱚ ᱛᱮᱦᱮᱧ ᱤᱧ ᱮᱛᱚᱦᱚᱵ ᱟᱠᱟᱫᱼᱟ ᱵᱞᱚᱜ᱾ ᱛᱚ ᱪᱚᱞᱚ ᱵᱚᱱ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱮᱛᱚᱦᱚᱵ ᱟᱵᱚᱱ ᱵᱞᱚᱜ᱾ ᱛᱚ ᱪᱚᱞᱚ᱾ ᱛᱚ ᱥᱟᱱᱟᱢ ᱠᱚ ᱛᱮᱦᱮᱧᱟᱜ ᱫᱟᱠᱟ ᱫᱚ ᱱᱚᱜᱼᱚᱭ ᱛᱚᱨᱟ ᱞᱮᱫ ᱛᱤᱧ ᱵᱟᱥᱠᱮ ᱫᱟᱠᱟ, ᱤᱱᱟᱹ ᱯᱚᱨᱮ ᱱᱚᱣᱟ ᱠᱚᱵᱤ ᱟᱨ ᱟᱹᱞᱩ, ᱟᱨ ᱱᱚᱰᱮ ᱱᱟᱦᱟᱜ ᱵᱩᱞᱩᱝ ᱫᱚᱦᱚ ᱠᱟᱱᱟ᱾ ᱱᱚᱣᱟ ᱫᱚ ᱱᱟᱦᱟᱜ ᱠᱷᱚᱴᱟ ᱠᱟᱱᱟ᱾ ᱛᱚ ᱡᱚᱢ ᱞᱮᱜᱮ ᱵᱚᱱ, ᱤᱱᱟᱹ ᱯᱚᱨᱮ ᱮᱛᱚᱦᱚᱵ ᱟᱵᱚᱱ᱾ ᱛᱚ ᱥᱟᱱᱟᱢ ᱠᱚ ᱡᱚᱢ ᱵᱟᱲᱟ ᱦᱩᱭᱱᱟ, ᱟᱨ ᱱᱚᱜᱼᱚᱸᱰᱮ ᱡᱚᱢ ᱦᱩᱭ ᱵᱟᱲᱟ ᱠᱮᱫᱼᱟ᱾ ᱟᱨ ᱟᱭᱳ ᱛᱟᱹᱠᱤᱱ ᱦᱚᱸᱠᱤᱱ ᱥᱮᱴᱮᱨ ᱜᱚᱫ ᱠᱟᱱᱟ᱾ ᱛᱚ ᱥᱟᱱᱟᱢ ᱠᱚ, ᱟᱨ ᱟᱞᱮ ᱥᱮᱫ ᱨᱮ, ᱟᱞᱮ ᱟᱹᱛᱩ ᱥᱮᱫ ᱨᱮ ᱫᱤᱠᱩ ᱜᱮ ᱱᱟᱦᱟᱜ ᱠᱚ ᱵᱟᱯᱞᱟᱜ ᱠᱟᱱᱟ᱾ ᱛᱚ ᱧᱮᱧᱮᱞ ᱞᱮ ᱪᱟᱞᱟᱜ ᱠᱟᱱᱟ, ᱟᱹᱰᱤ ᱜᱚᱴᱟ ᱠᱚ ᱦᱚᱲ ᱠᱚ ᱦᱤᱡᱩᱜ ᱠᱟᱱᱟ᱾ ᱟᱨ ᱪᱚᱞᱚ ᱵᱚᱱ ᱪᱟᱞᱟᱣ ᱞᱮᱱ ᱜᱮ ᱟᱹᱰᱤ ᱞᱚᱜᱚᱱ᱾ ᱛᱚ ᱵᱟᱹᱦᱩ ᱛᱟᱠᱚ ᱧᱮᱞᱮᱫ ᱠᱚᱣᱟ ᱯᱮ, ᱟᱨ ᱤᱧ ᱫᱚ ᱱᱟᱦᱟᱜ ᱱᱚᱣᱟ ᱞᱟᱛᱟᱨ ᱠᱷᱚᱡ ᱜᱮ ᱧᱮᱧᱮᱞ ᱞᱟᱹᱜᱤᱫ ᱠᱚ ᱫᱟᱹᱲ ᱠᱟᱜᱼᱟ᱾ ᱤᱧ ᱫᱚ ᱱᱚᱣᱟ ᱪᱮᱛᱟᱱ ᱠᱷᱚᱡ ᱜᱤᱧ ᱧᱮᱞ ᱠᱚᱣᱟ᱾ ᱛᱚ, ᱥᱟᱱᱟᱢ ᱠᱚ ᱨᱩᱣᱟᱹᱲ ᱠᱟᱱᱟᱞᱮ ᱱᱤᱛᱚᱜ ᱫᱚ ᱱᱟᱦᱟᱜ᱾ ᱧᱮᱞ ᱢᱚᱴᱟᱭᱮᱱᱟᱞᱮ, ᱨᱩᱣᱟᱹᱲ ᱠᱟᱱᱟᱞᱮ᱾ ᱠᱟᱛᱮ ᱠᱚ ᱦᱩᱲᱩ ᱠᱚᱠᱚ ᱛᱟᱥᱮ ᱟᱠᱟᱫᱼᱟ᱾ ᱱᱚᱰᱮ ᱱᱟᱦᱟᱜ ᱧᱮᱞᱮᱫ ᱯᱮ᱾ ᱛᱚ, ᱱᱚᱣᱟ ᱫᱚ ᱱᱟᱦᱟᱜ ᱤᱭᱟᱹ ᱠᱟᱱᱟ, ᱥᱤᱡᱟᱹᱜ ᱠᱟᱱᱟ᱾ ᱚᱸᱰᱮ ᱵᱟᱹᱦᱩ ᱛᱟᱹᱠᱤᱱ ᱚᱱᱛᱮ ᱨᱮ᱾ ᱟᱨ ᱪᱚᱞᱚ, ᱪᱟᱵᱟ ᱞᱮᱱ ᱜᱮ᱾ ᱠᱚ ᱱᱤᱛᱚᱜ ᱫᱚ ᱱᱟᱦᱟᱜ ᱤᱥᱤᱱ ᱦᱩᱭᱮᱱᱟ, ᱧᱮᱞ ᱫᱟᱲᱮᱭᱟᱜ ᱠᱟᱱᱟ ᱯᱮ᱾ ᱛᱚᱵᱚᱱ ᱚᱪᱚᱜ ᱦᱩᱭ ᱞᱮᱜᱮ᱾ ᱛᱚ ᱥᱟᱱᱟᱢ ᱠᱚ ᱱᱚᱰᱮ ᱱᱟᱜ ᱨᱤᱫᱮᱜᱼᱟ ᱱᱟᱜ ᱢᱚᱥᱞᱟ ᱠᱚ᱾ ᱟᱨ ᱱᱚᱜᱼᱚᱭ ᱡᱚᱛᱚ ᱱᱟᱜ ᱨᱮᱰᱤ ᱦᱩᱭ ᱪᱟᱵᱟ ᱞᱮᱱ ᱜᱮ, ᱛᱚ ᱮᱛᱚᱦᱚᱵᱟ ᱱᱟᱦᱟᱜ ᱵᱷᱟᱡᱟ᱾ ᱛᱚ ᱪᱚᱞᱚ ᱵᱚᱱ ᱮᱛᱚᱦᱚᱵ ᱞᱮᱜᱮ ᱵᱷᱟᱡᱟ᱾ ᱛᱚ ᱥᱟᱱᱟᱢ ᱠᱚ ᱱᱚᱰᱮ ᱱᱟᱦᱟᱜ ᱵᱷᱟᱡᱟ ᱦᱩᱭᱩᱜ ᱠᱟᱱᱟ᱾ ᱟᱨ ᱛᱚ ᱥᱟᱱᱟᱢ ᱠᱚ ᱱᱚᱰᱮ ᱪᱚᱸᱫᱟ ᱦᱩᱭ ᱟᱠᱟᱱᱟ᱾ ᱟᱨ ᱦᱟᱱᱛᱮ ᱨᱮ ᱟᱭᱳ ᱢᱮᱱᱟᱜ ᱟᱠᱟᱫᱮᱭᱟ, ᱪᱟᱞᱟᱣᱮᱫᱼᱟᱭ᱾ ᱟᱨ ᱛᱷᱟᱠ ᱨᱮ ᱫᱚᱦᱚ ᱠᱟᱱᱟ ᱱᱟᱦᱟᱜ, ᱦᱩᱲᱩ ᱠᱚ ᱪᱟᱞᱟᱣᱮᱫᱼᱟ᱾ ᱟᱨ ᱱᱚᱰᱮ ᱫᱚ ᱱᱟᱦᱟᱜ ᱱᱚᱜᱼᱚ ᱱᱚᱝᱠᱟ ᱧᱮᱞᱚᱜ ᱠᱟᱱᱟ᱾ ᱤᱱᱟᱹ ᱯᱚᱨᱮ ᱱᱚᱰᱮ ᱚᱸᱰᱟ ᱫᱚᱦᱚ ᱠᱟᱱᱟ᱾ ᱤᱱᱟᱹ ᱯᱚᱨᱮ ᱱᱚᱜᱼᱚᱭ ᱜᱮᱡᱮᱨᱮᱜᱼᱟ ᱱᱟᱦᱟᱜ ᱵᱟᱹᱦᱩ᱾ ᱟᱨ ᱤᱥᱤᱱ ᱞᱮᱱᱜᱮ, ᱤᱱᱟᱹ ᱯᱚᱨᱮ ᱠᱷᱟᱸᱡᱚ ᱦᱩᱭᱩᱜ ᱠᱟᱱᱟ᱾ ᱱᱤᱛᱚᱜ ᱫᱚ ᱱᱟᱦᱟᱜ ᱤᱱᱟᱹ ᱯᱚᱨᱮ ᱫᱟᱠᱟ ᱡᱚᱢ ᱦᱩᱭᱩᱜᱼᱟ᱾ ᱥᱟᱱᱟᱢ ᱠᱚ ᱱᱚᱰᱮ ᱱᱟᱦᱟᱜ ᱱᱟᱣᱟ ᱫᱟᱠᱟ ᱞᱮ ᱵᱚᱸᱜᱟ ᱠᱮᱜᱼᱟ᱾ ᱟᱨ ᱱᱚᱰᱮ ᱞᱮ ᱵᱚᱸᱜᱟ ᱠᱮᱜᱼᱟ, ᱱᱚᱰᱮ ᱡᱟᱠᱤ ᱱᱚᱰᱮ ᱱᱟᱦᱟᱜ ᱞᱮ ᱵᱚᱸᱜᱟ ᱠᱮᱜᱼᱟ᱾ ᱟᱫᱚ ᱱᱚᱰᱮ ᱵᱚᱸᱜᱟ ᱦᱩᱭ ᱯᱚᱨᱮ ᱡᱚᱢ ᱦᱩᱭᱩᱜᱼᱟ᱾ ᱥᱟᱱᱟᱢ ᱠᱚ ᱫᱟᱠᱟ ᱩᱛᱩ ᱪᱚᱸᱫᱟ ᱨᱮᱰᱤ ᱦᱩᱭᱱᱟ᱾ ᱵᱟᱹᱦᱩ ᱤᱥᱤᱱ ᱦᱩᱭ ᱠᱮᱫ ᱛᱟᱵᱚᱱᱟ᱾ ᱟᱨ ᱱᱤᱛᱚᱜ ᱫᱚ ᱱᱟᱦᱟᱜ ᱞᱮ ᱡᱚᱢ ᱞᱮ ᱫᱩᱲᱩᱵ ᱞᱟᱹᱜᱤᱫᱼᱟ᱾ ᱡᱚᱢ ᱵᱟᱲᱟ ᱠᱟᱛᱮᱫ ᱵᱞᱚᱜ ᱫᱚᱵᱚᱱ ᱢᱩᱪᱟᱹᱫᱟ᱾ ᱛᱚ ᱪᱚᱞᱚ ᱵᱚᱱ ᱡᱚᱢ ᱞᱮᱜᱮ᱾ ᱟᱨ ᱱᱤᱛᱚᱜ ᱫᱚ ᱱᱟᱦᱟᱜ ᱨᱮᱥᱴ ᱠᱟᱹᱴᱤᱡ ᱤᱧ ᱤᱫᱤ ᱧᱚᱜᱟ᱾ ᱱᱚᱰᱮ ᱜᱮ ᱵᱞᱚᱜ ᱫᱚᱧ ᱢᱩᱪᱟᱹᱫᱮᱜᱼᱟ᱾ ᱡᱩᱫᱤ ᱯᱮ ᱠᱩᱥᱤᱭᱟᱠᱟᱫ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱤᱧ ᱯᱟᱦᱴᱟ ᱠᱷᱚᱡ ᱜᱚᱰ ᱡᱚᱦᱟᱨ᱾ ᱢᱟ ᱛᱚᱵᱮ, ᱵᱟᱭ ᱵᱟᱭ᱾ ᱱᱮᱠᱥᱴ ᱵᱷᱤᱰᱤᱭᱳ ᱛᱟᱺᱜᱤ ᱯᱮ᱾